ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱭᱟᱜ ᱵᱤᱱᱯᱩᱨ 1 ᱱᱚᱢᱵᱚᱨ ᱵᱞᱚᱠ ᱢᱮᱱᱫᱚ ᱟᱫᱷᱟᱨᱤᱭᱟ ᱟᱛᱳ ᱯᱚᱞᱞᱤ ᱩᱱᱱᱚᱭᱚᱱ ᱠᱞᱟᱵᱽ ᱢᱮᱱᱟᱜ ᱟᱠᱟᱫᱟ ᱟᱨ ᱚᱱᱟ ᱠᱞᱟᱵᱽ ᱨᱮ ᱯᱷᱨᱤ ᱢᱮᱰᱤᱠᱮᱞ ᱠᱮᱢᱯ ᱠᱚ ᱛᱚᱨᱟᱣ ᱠᱮᱫᱟ, ᱡᱟᱦᱟᱸ ᱨᱮ ᱦᱚᱲ ᱠᱚ ᱯᱷᱨᱤ ᱛᱮ ᱨᱟᱱ ᱢᱩᱨᱜᱟᱹᱱ ᱠᱚ ᱮᱢᱟᱜ ᱠᱚᱣᱟ᱾ ᱟᱨ ᱱᱚᱣᱟ ᱠᱟᱹᱢᱤ ᱦᱚᱨᱟ ᱥᱟᱯᱲᱟᱣ ᱠᱷᱟᱹᱛᱤᱨ ᱛᱷᱟᱹᱱᱤᱛ ᱦᱚᱲ ᱠᱚ ᱟᱹᱰᱤ ᱛᱮᱫ ᱜᱮ ᱨᱟᱹᱥᱠᱟᱹ ᱠᱚ ᱥᱚᱫᱚᱨ ᱟᱠᱟᱫᱟ᱾ ᱵᱷᱟᱨᱚᱛ ᱫᱤᱥᱚᱢ ᱨᱮ ᱱᱚᱝᱠᱟᱱ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱨᱮᱸᱜᱮᱡ ᱱᱟᱪᱟᱨ ᱦᱚᱲ ᱯᱟᱥᱮ ᱨᱮ ᱛᱟᱦᱮᱱ ᱠᱚ ᱜᱚᱴᱟᱭᱮᱫ ᱠᱟᱱᱟ, ᱢᱮᱱᱠᱷᱟᱱ ᱚᱠᱟ ᱫᱚ ᱟᱯᱥᱚᱨ ᱵᱟᱝ ᱠᱷᱟᱹᱛᱤᱨ, ᱚᱠᱟ ᱫᱚ ᱵᱟᱦᱨᱮ ᱟᱨ ᱵᱟᱦᱨᱮ ᱛᱟᱦᱮᱸ ᱠᱷᱟᱹᱛᱤᱨ ᱟᱛᱳ ᱴᱚᱞᱟ ᱨᱮᱱ ᱦᱚᱲ ᱥᱟᱶ ᱵᱟᱝ ᱠᱚ ᱧᱟᱯᱟᱢ ᱫᱟᱲᱮᱭᱟᱜ ᱠᱟᱱᱟ ᱟᱨ ᱦᱚᱲᱟᱜ ᱫᱩᱠ ᱥᱩᱠ ᱨᱮᱦᱚᱸ ᱵᱟᱝ ᱠᱚ ᱥᱩᱨ ᱫᱟᱲᱮᱭᱟᱜ ᱠᱟᱱᱟ᱾ ᱢᱮᱱᱠᱷᱟᱱ ᱚᱱᱠᱟ ᱜᱮ ᱡᱷᱟᱲᱜᱨᱟᱢ ᱦᱚᱱᱚᱛ ᱨᱮ ᱢᱤᱫ ᱰᱟᱠᱛᱟᱨ ᱢᱮᱱᱟᱭ ᱟᱠᱟᱫᱮᱭᱟ, ᱧᱩᱛᱩᱢ ᱛᱟᱭ ᱢᱳᱥᱩᱢᱤ ᱢᱩᱨᱢᱩ᱾ ᱩᱱᱤ ᱫᱚ ᱪᱟᱸᱫᱚ ᱯᱤᱪᱷᱟᱹ ᱵᱟᱨ ᱫᱷᱚᱢ ᱵᱟᱝᱠᱷᱟᱱ ᱢᱤᱫ ᱫᱷᱚᱢ ᱵᱷᱮᱜᱟᱨ ᱵᱷᱮᱜᱟᱨ ᱟᱛᱳ ᱴᱚᱞᱟ ᱨᱮ ᱪᱟᱞᱟᱣ ᱠᱟᱛᱮᱫ ᱥᱮ ᱠᱞᱟᱵᱽ ᱨᱮ ᱪᱟᱞᱟᱣ ᱠᱟᱛᱮᱫ ᱦᱚᱲ ᱠᱚ ᱵᱮᱜᱚᱨ ᱯᱚᱭᱥᱟ ᱛᱮᱭ ᱛᱤᱠᱪᱷᱟᱹᱭᱮᱫ ᱠᱚᱣᱟ ᱟᱨ ᱨᱟᱱ ᱢᱩᱨᱜᱟᱹᱱ ᱠᱚᱦᱚᱸ ᱵᱮᱜᱚᱨ ᱯᱚᱭᱥᱟ ᱛᱮᱭ ᱮᱢᱟ ᱠᱚ ᱠᱟᱱᱟ᱾ ᱯᱟᱨᱚᱢᱮᱱ 15 ᱟᱜᱚᱥᱴ ᱦᱤᱞᱳᱜ ᱫᱚ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱭᱟᱜ ᱵᱤᱱᱯᱩᱨ ᱵᱞᱚᱠ ᱨᱮ ᱢᱮᱱᱟᱜ ᱟᱸᱫᱷᱟᱨᱤᱭᱟᱹ ᱟᱛᱳ, ᱚᱱᱟ ᱟᱛᱳ ᱨᱮᱭᱟᱜ ᱜᱮ ᱢᱤᱫ ᱠᱞᱟᱵᱽ ᱨᱮ ᱪᱟᱞᱟᱣ ᱠᱟᱛᱮᱫ ᱟᱹᱰᱤ ᱜᱟᱱ ᱦᱚᱲᱮ ᱛᱤᱠᱪᱷᱟᱹ ᱠᱮᱫ ᱠᱚᱣᱟ ᱟᱨ ᱨᱟᱱ ᱢᱩᱨᱜᱟᱹᱱ ᱠᱚᱭ ᱮᱢᱟᱦᱟᱫ ᱠᱚᱣᱟ᱾ ᱤᱱᱟᱹ ᱫᱷᱟᱨᱟ ᱫᱷᱟᱹᱨᱤ ᱨᱮᱱ ᱢᱤᱫ ᱵᱟᱨ ᱦᱚᱲ ᱨᱳᱜᱽ ᱟᱡᱟᱨ ᱛᱮᱠᱚ ᱡᱟᱲᱟᱣ ᱟᱠᱟᱱ ᱛᱟᱦᱮᱸᱫ ᱟᱨ ᱡᱟᱦᱟᱸᱭ ᱠᱚ ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ ᱛᱮᱠᱚ ᱛᱷᱟᱠᱟᱣ ᱟᱠᱟᱱ ᱛᱟᱦᱮᱸᱫ, ᱚᱱᱠᱟᱱ ᱦᱚᱲ ᱠᱚᱦᱚᱸᱭ ᱛᱤᱠᱪᱷᱟᱹ ᱠᱮᱫ ᱠᱚᱣᱟ ᱟᱨ ᱵᱮᱜᱚᱨ ᱯᱚᱭᱥᱟ ᱛᱮ ᱨᱟᱱ ᱠᱚᱦᱚᱸᱭ ᱮᱢᱟᱦᱟᱫ ᱠᱚᱣᱟ᱾ ᱩᱱᱤ ᱫᱚ ᱥᱟᱱᱛᱟᱲ ᱰᱟᱠᱛᱟᱨ ᱠᱟᱱ ᱛᱮᱭ ᱥᱟᱱᱛᱟᱲ ᱦᱚᱲ ᱠᱚᱣᱟᱜ ᱥᱟᱱᱟᱢ ᱞᱮᱠᱟᱱ ᱠᱟᱛᱷᱟᱭ ᱵᱩᱡᱷᱟᱹᱣ ᱫᱟᱲᱮᱭᱟᱜ ᱠᱟᱱᱟ ᱟᱨ ᱪᱮᱫ ᱞᱮᱠᱟ ᱩᱱᱤ ᱦᱚᱲ ᱦᱚᱸ ᱦᱟᱹᱥᱩᱭᱮᱫᱮᱭᱟ ᱯᱷᱟᱨᱪᱟ ᱯᱷᱟᱹᱨᱪᱤ ᱥᱟᱹᱦᱤᱡ ᱩᱱᱤᱭ ᱞᱟᱹᱭ ᱫᱟᱲᱮᱣᱟᱭ ᱠᱟᱱᱟ᱾ ᱡᱟᱦᱟᱸ ᱫᱚ ᱵᱟᱲᱟᱭᱚᱜ ᱠᱟᱱᱟ, ᱟᱹᱰᱤ ᱜᱟᱱ ᱦᱚᱲ ᱦᱟᱹᱥᱩ ᱨᱮᱭᱟᱜ ᱠᱟᱛᱷᱟ ᱵᱟᱝ ᱠᱚ ᱞᱟᱹᱭ ᱫᱟᱲᱮᱭᱟᱜᱼᱟ ᱥᱮ ᱰᱟᱠᱛᱟᱨ ᱠᱚᱦᱚᱸ ᱵᱟᱝ ᱠᱚ ᱵᱩᱡᱷᱟᱹᱣ ᱫᱟᱲᱮᱭᱟᱜᱼᱟ, ᱡᱟᱦᱟᱸ ᱫᱚ ᱵᱩᱴᱩᱧ ᱵᱩᱴᱩᱧ ᱦᱟᱹᱥᱩᱭᱮᱫᱮᱭᱟ, ᱥᱩᱭ ᱛᱮ ᱯᱟᱹᱴᱤᱭᱮᱫᱮ ᱠᱟᱱ ᱞᱮᱠᱟ ᱦᱟᱹᱥᱩᱭᱮᱫᱮᱭᱟ, ᱴᱩᱦᱩᱭ ᱴᱩᱦᱩᱭᱚᱜ ᱠᱟᱱᱟ, ᱡᱟᱸᱜᱟ ᱨᱮᱭᱟᱜ ᱥᱤᱨ ᱠᱚ ᱦᱟᱹᱥᱩᱭᱮᱫ ᱠᱚᱣᱟ, ᱪᱮᱫ ᱞᱮᱠᱟ ᱠᱟᱱ ᱠᱟᱱᱟᱜ ᱠᱟᱱᱟ, ᱥᱟᱱᱟᱢ ᱠᱟᱛᱷᱟ ᱜᱮ ᱵᱟᱝᱢᱟ ᱥᱟᱱᱛᱟᱲ ᱰᱟᱠᱛᱟᱨ ᱴᱷᱮᱡ ᱫᱚ ᱟᱹᱰᱤ ᱱᱟᱯᱟᱭ ᱥᱟᱹᱦᱤᱡ ᱠᱚ ᱞᱟᱹᱭ ᱵᱩᱡᱷᱟᱹᱣ ᱟᱫᱮᱭᱟ ᱟᱨ ᱩᱱᱤ ᱦᱚᱸ ᱡᱷᱚᱛᱚ ᱠᱟᱛᱷᱟᱭ ᱵᱩᱡᱷᱟᱹᱣ ᱠᱮᱫ ᱛᱮ ᱦᱚᱲ ᱠᱚᱦᱚᱸ ᱱᱟᱯᱟᱭ ᱥᱟᱹᱦᱤᱡ ᱨᱟᱱᱮ ᱮᱢ ᱫᱟᱲᱮᱭᱟᱠᱚ ᱠᱟᱱᱟ᱾ ᱵᱷᱮᱜᱟᱨ ᱵᱷᱮᱜᱟᱨ ᱟᱛᱳ ᱠᱚᱨᱮ ᱪᱟᱞᱟᱣ ᱠᱟᱛᱮ ᱥᱟᱱᱛᱟᱲ ᱦᱚᱲ ᱥᱮ ᱮᱴᱟᱜ ᱜᱟᱛᱟᱠ ᱨᱮᱱ ᱦᱚᱲ ᱠᱚᱦᱚᱸ ᱟᱠᱚᱣᱟᱜ ᱠᱟᱛᱷᱟ ᱵᱩᱡᱷᱟᱹᱣ ᱠᱟᱛᱮ ᱡᱷᱚᱛᱚ ᱞᱮᱠᱟᱱ ᱨᱟᱱᱮ ᱮᱢ ᱫᱟᱲᱮᱭᱟᱠᱚ ᱠᱟᱱᱛᱮ ᱟᱨ ᱦᱚᱲᱟᱜ ᱩᱯᱠᱟᱹᱨᱮ ᱠᱚᱨᱟᱣ ᱫᱟᱲᱮᱭᱟᱜ ᱠᱟᱱᱛᱮ ᱦᱚᱲ ᱦᱚᱸ ᱩᱱᱤ ᱟᱹᱰᱤ ᱠᱟᱡᱟᱠ ᱠᱚ ᱥᱟᱨᱦᱟᱣ ᱫᱮ ᱠᱟᱱᱟ ᱟᱨ ᱟᱡ ᱦᱚᱸ ᱟᱹᱰᱤ ᱱᱟᱯᱟᱭ ᱜᱮ ᱟᱴᱠᱟᱨᱮᱫ ᱠᱟᱱᱟ᱾ ᱟᱫᱚ ᱱᱚᱜᱼᱚᱭ ᱧᱮᱞᱮᱫ ᱠᱚᱣᱟ ᱰᱟᱠᱛᱟᱨ ᱢᱳᱣᱥᱩᱢᱤ ᱢᱩᱨᱢᱩ᱾ ᱯᱩᱭᱥᱟᱹ ᱛᱮ ᱥᱮ ᱵᱤᱱᱟᱹ ᱯᱩᱭᱥᱟᱹ ᱛᱮ? ᱵᱤᱱᱟᱹ ᱯᱩᱭᱥᱟᱹ ᱛᱮ᱾ ᱟᱢ ᱫᱚ ᱪᱮᱫ ᱵᱟᱠᱷᱨᱟ ᱦᱮᱡ ᱞᱮᱱ ᱛᱟᱦᱮᱸᱫ? ᱤᱧ ᱫᱩᱧ ᱦᱮᱡ ᱞᱮᱱᱟ ᱱᱚᱣᱟ ᱜᱮᱥ ᱠᱚᱨᱮᱱᱟᱜ, ᱜᱮᱥ ᱵᱟᱠᱷᱨᱟ, ᱜᱮᱥ ᱦᱟᱱᱟ ᱱᱟ ᱦᱚᱡᱚᱢ, ᱞᱤᱵᱷᱟᱨ ᱠᱚᱨᱮᱱᱟᱜ ᱤᱫᱤ ᱠᱟᱛᱮ᱾ ᱟᱨ ᱧᱮᱞ ᱠᱮᱫ ᱢᱮᱭᱟᱭ? ᱧᱮᱞ ᱠᱤᱫᱤᱧᱟ᱾ ᱯᱩᱭᱥᱟᱹ ᱠᱚ ᱦᱟᱛᱟᱣ ᱠᱮᱫᱟ? ᱵᱟᱝ᱾ ᱟᱨ ᱨᱟᱱ ᱠᱚ ᱮᱢᱟᱜ ᱢᱮᱭᱟ? ᱨᱟᱱ ᱠᱚ ᱮᱢ ᱠᱟᱫᱤᱧᱟ, ᱦᱮᱸ᱾ ᱱᱚᱝᱠᱟ ᱛᱤᱱᱟᱹᱜ ᱦᱚᱲ ᱚᱱᱠᱟ ᱦᱮᱡ ᱵᱟᱲᱟ ᱟᱠᱟᱱᱟ ᱯᱮ? ᱟᱹᱰᱤ ᱦᱚᱲ ᱜᱮ᱾ ᱟᱹᱰᱤ ᱦᱚᱲ᱾ ᱦᱮᱸ᱾ ᱛᱮᱦᱮᱧ ᱥᱟᱨᱟᱫᱤᱱ ᱧᱮᱞᱮᱫ ᱠᱚᱣᱟ ᱵᱟᱝ? ᱛᱮᱦᱮᱧ ᱥᱟᱨᱟᱫᱤᱱ 5ᱴᱟ ᱦᱟᱹᱵᱤᱡ᱾ ᱟᱛᱩ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱩᱱᱤ ᱛᱤᱨᱞᱟᱹ ᱰᱟᱠᱛᱟᱨ ᱫᱚ ᱵᱮᱜᱚᱨ ᱯᱚᱭᱥᱟ ᱛᱮᱭ ᱛᱤᱠᱪᱷᱟᱹᱭᱮᱫ ᱠᱚᱣᱟ ᱟᱨ ᱟᱡᱟᱜ ᱪᱮᱢᱵᱟᱨ ᱡᱟᱦᱟᱸ ᱢᱮᱱᱟᱜ ᱛᱟᱭᱟ, ᱚᱱᱟ ᱪᱮᱢᱵᱟᱨ ᱨᱮᱫᱚ ᱡᱟᱦᱟᱸ ᱦᱤᱞᱳᱜ ᱩᱱᱤ ᱵᱷᱮᱜᱟᱨ ᱵᱷᱮᱜᱟᱨ ᱟᱛᱳ ᱨᱮ ᱪᱟᱞᱟᱣ ᱠᱟᱛᱮ ᱯᱷᱨᱤ ᱛᱮᱭ ᱛᱤᱠᱪᱷᱟᱹᱭᱮᱫ ᱠᱚᱣᱟ ᱟᱨ ᱨᱟᱱ ᱢᱩᱨᱜᱟᱹᱱ ᱠᱚᱭ ᱮᱢᱟ ᱠᱚ ᱠᱟᱱᱟ, ᱮᱱ ᱦᱤᱞᱳᱜ ᱫᱚ ᱟᱡᱟᱜ ᱪᱮᱢᱵᱟᱨ ᱨᱮ ᱵᱟᱝ ᱮ ᱫᱩᱲᱩᱵᱚᱜ ᱠᱟᱱᱟ᱾ ᱮᱱ ᱦᱤᱞᱳᱜ ᱫᱚ ᱡᱟᱦᱟᱸ ᱴᱷᱟᱶ ᱨᱮᱭ ᱛᱤᱠᱪᱷᱟᱹᱭᱮᱫ ᱠᱚᱣᱟ, ᱚᱱᱟ ᱴᱷᱟᱶ ᱨᱮᱜᱮ ᱥᱟᱨᱟ ᱫᱤᱱ ᱮ ᱛᱟᱦᱮᱱ ᱠᱟᱱᱟ᱾ ᱩᱱᱤᱭᱟᱜ ᱛᱤᱠᱪᱷᱟᱹ ᱧᱟᱢ ᱠᱟᱛᱮᱫ, ᱩᱱᱤᱭᱟᱜ ᱨᱟᱱ ᱢᱩᱨᱜᱟᱹᱱ ᱧᱟᱢ ᱠᱟᱛᱮᱫ ᱦᱚᱲ ᱫᱚ ᱟᱹᱰᱤ ᱱᱟᱯᱟᱭ ᱠᱚ ᱟᱴᱠᱟᱨᱮᱫ ᱠᱟᱱᱟ ᱟᱨ ᱩᱱᱤ ᱦᱚᱸᱠᱚ ᱥᱟᱨᱦᱟᱣ ᱫᱮ ᱠᱟᱱᱟ᱾ ᱡᱷᱟᱲᱜᱨᱟᱢ ᱨᱮ ᱯᱨᱟᱭᱵᱷᱮᱴ ᱠᱞᱤᱱᱤᱠ ᱢᱮᱱᱟᱜ ᱛᱤᱧᱟᱹ, ᱴᱷᱤᱠ ᱜᱮᱭᱟ᱾ ᱟᱨ ᱮᱢᱱᱤ ᱱᱤᱛᱚᱜ ᱵᱤᱵᱷᱤᱱᱱᱚ ᱡᱟᱭᱜᱟ ᱨᱮ ᱯᱨᱚᱛᱤ ᱢᱟᱥᱮ ᱢᱤᱫᱴᱮᱱ ᱵᱟᱨᱭᱟ ᱠᱟᱛᱮ ᱯᱷᱨᱤ ᱢᱮᱰᱤᱠᱮᱞ ᱠᱮᱢᱯ ᱠᱚᱨᱟᱣ ᱦᱩᱭᱩᱜ ᱠᱟᱱᱟ᱾ ᱟᱨ ᱡᱟᱦᱟᱸᱭ ᱨᱟᱱ ᱠᱳᱢᱯᱟᱱᱤ ᱠᱚ ᱤᱧ ᱥᱟᱞᱟᱜ ᱠᱚ ᱵᱷᱤᱡᱤᱴᱟ, ᱩᱱᱠᱩ ᱛᱚᱨᱚᱯ ᱠᱷᱚᱱ ᱡᱟᱦᱟᱸ ᱨᱟᱱ ᱥᱮᱢᱯᱮᱞ ᱠᱚᱧ ᱧᱟᱢᱟ, ᱚᱱᱟ ᱠᱚ ᱤᱧ ᱚᱱᱟ ᱯᱷᱨᱤ ᱢᱮᱰᱤᱠᱮᱞ ᱠᱮᱢᱯ ᱨᱤᱧ ᱮᱢ ᱦᱚᱨᱟᱭᱮᱫᱟ᱾ ᱛᱚ ᱟᱹᱰᱤ ᱜᱚᱴᱟᱝ ᱦᱚᱲ ᱠᱚ ᱩᱯᱚᱠᱨᱤᱛᱚᱜ ᱠᱟᱱᱟ, ᱠᱟᱨᱚᱱ ᱟᱹᱰᱤ ᱦᱚᱲ ᱢᱟᱱᱮ ᱵᱷᱤᱡᱤᱴ ᱠᱷᱟᱹᱛᱤᱨ ᱠᱤᱝᱵᱟ ᱢᱟᱱᱮ ᱴᱷᱤᱠ ᱴᱷᱟᱠ ᱯᱞᱟᱴᱯᱷᱚᱨᱢ ᱵᱟᱠᱚ ᱵᱩᱡᱽ ᱫᱟᱲᱮᱭᱟᱜᱼᱟ ᱡᱮ ᱪᱮᱫᱠᱟ ᱵᱷᱟᱵᱛᱮ ᱰᱟᱠᱛᱟᱨ ᱴᱷᱮᱱ ᱪᱟᱞᱟᱣ ᱦᱩᱭᱩᱜᱼᱟ ᱥᱮ ᱪᱮᱫ᱾ ᱛᱚ ᱚᱱᱠᱟᱱ ᱟᱛᱳ ᱠᱚᱨᱮ ᱪᱟᱞᱟᱣ ᱦᱩᱭᱩᱜ ᱠᱟᱱᱟ, ᱯᱨᱮᱥᱟᱨ, ᱥᱩᱜᱟᱨ, ᱚᱱᱟ ᱠᱚ ᱟᱨᱠᱤ ᱪᱮᱠ ᱦᱩᱭᱩᱜ ᱠᱟᱱᱟ, ᱟᱨ ᱛᱟᱨ ᱥᱟᱞᱟᱜ ᱨᱟᱱ ᱠᱚᱦᱚᱸ ᱯᱨᱳᱵᱷᱟᱭᱤᱰ ᱦᱩᱭᱩᱜ ᱠᱟᱱᱟ᱾ ᱨᱟᱱ ᱠᱚ ᱧᱟᱢ ᱠᱟᱛᱮ ᱞᱟᱹᱭ ᱦᱩᱭᱩᱜ ᱠᱟᱱᱟ ᱡᱮ ᱱᱚᱣᱟ ᱫᱚ ᱢᱤᱫ ᱪᱟᱸᱫᱳ ᱨᱮᱱᱟᱜ ᱨᱟᱱ ᱯᱮ ᱧᱟᱢ ᱠᱮᱫᱟ, ᱱᱮᱠᱥᱴ ᱟᱨᱚ ᱦᱟᱛᱟᱣ ᱯᱮ᱾ ᱡᱟᱦᱟᱸ ᱠᱚ ᱢᱤᱱᱤᱢᱟᱢ ᱢᱟᱱᱮ ᱨᱮᱥᱯᱚᱱᱥ ᱢᱟᱱᱮ ᱟᱹᱰᱤᱴᱟ ᱜᱮ ᱵᱷᱟᱜᱮ ᱧᱟᱢᱚᱜ ᱠᱟᱱᱟ ᱟᱨᱠᱤ, ᱡᱮ ᱟᱹᱰᱤ ᱦᱚᱲ ᱵᱟᱠᱚ ᱵᱩᱡᱽ ᱫᱟᱲᱮᱭᱟᱜ ᱠᱟᱱᱟ ᱪᱮᱫᱠᱟ ᱵᱷᱟᱵᱛᱮ ᱞᱟᱦᱟ ᱤᱫᱤ ᱦᱩᱭᱩᱜᱼᱟ᱾ ᱛᱚ ᱱᱚᱣᱟ ᱜᱮ ᱟᱨᱠᱤ, ᱡᱮᱢᱚᱱ ᱛᱮᱦᱮᱧᱟᱜ ᱯᱷᱨᱤ ᱢᱮᱰᱤᱠᱮᱞ ᱠᱮᱢᱯ ᱛᱮᱦᱮᱧ ᱫᱚ ᱦᱩᱭᱩᱜ ᱠᱟᱱᱟ ᱟᱸᱫᱷᱟᱨᱤᱭᱟ ᱨᱮ ᱢᱮᱱᱟᱜ ᱞᱮᱭᱟ ᱯᱚᱞᱞᱤ ᱩᱱᱱᱚᱭᱚᱱ ᱠᱞᱟᱵᱽ ᱨᱮ᱾ ᱛᱚ ᱱᱚᱸᱰᱮ ᱫᱚ ᱧᱮᱞᱚᱜ ᱠᱟᱱᱟ ᱡᱮ ᱟᱹᱰᱤ ᱦᱚᱲ ᱯᱨᱮᱥᱟᱨ ᱨᱟᱱ ᱡᱚᱢ ᱜᱮ ᱵᱟᱠᱚ ᱡᱚᱢ ᱮᱫᱟ, ᱢᱟᱱᱮ ᱵᱟᱲᱟᱭ ᱜᱮ ᱵᱟᱠᱚ ᱵᱟᱲᱟᱭᱟ ᱡᱮ ᱯᱨᱮᱥᱟᱨ ᱵᱮᱥᱤ ᱛᱟᱠᱚᱣᱟ᱾ ᱞᱟᱹᱭ ᱫᱟᱠᱚ, "ᱟᱹᱰᱤ ᱞᱟᱦᱟ ᱞᱮ ᱪᱮᱠ ᱞᱮᱫᱟ, ᱵᱟᱞᱮ ᱪᱮᱠ ᱠᱟᱫᱟ᱾" ᱯᱨᱮᱥᱟᱨ ᱨᱟᱱ ᱠᱚᱦᱚᱸ ᱞᱮ ᱮᱢ ᱠᱟᱜ ᱠᱚᱣᱟ ᱟᱨ ᱞᱮ ᱵᱩᱡᱷᱟᱹᱣ ᱠᱟᱜ ᱠᱚᱣᱟ ᱡᱮ ᱱᱚᱣᱟ ᱫᱚ ᱱᱤᱭᱟᱹ ᱴᱟᱭᱤᱢ ᱨᱮ ᱡᱚᱢ ᱦᱩᱭᱩᱜᱼᱟ, ᱱᱤᱭᱟᱹ ᱯᱚᱨᱮ ᱟᱨᱚ ᱪᱮᱠᱟᱯ ᱦᱩᱭᱩᱜᱼᱟ, ᱚᱠᱟ ᱢᱟᱭᱟᱢ ᱴᱮᱥᱴ ᱠᱚ ᱠᱚᱨᱟᱣ ᱦᱩᱭᱩᱜᱼᱟ, ᱚᱱᱟ ᱠᱚᱦᱚᱸ ᱟᱨᱠᱤᱧ ᱚᱞ ᱟᱠᱟᱫᱟ, ᱴᱷᱤᱠ ᱜᱮᱭᱟ᱾ ᱮᱭ ᱦᱚᱞᱳ ᱵᱮᱯᱟᱨ᱾ ᱰᱚᱠᱴᱚᱨᱟᱜ ᱠᱟᱛᱷᱟ ᱨᱮ ᱵᱟᱰᱟᱭᱚᱜ ᱠᱟᱱᱟ, ᱵᱷᱮᱜᱟᱨ ᱵᱷᱮᱜᱟᱨ ᱟᱛᱳ ᱴᱚᱞᱟ ᱨᱮ ᱪᱟᱞᱟᱣ ᱠᱟᱛᱮ ᱦᱚᱲ ᱠᱚ ᱥᱟᱛᱮ ᱮ ᱧᱟᱯᱟᱢ ᱫᱟᱲᱮᱭᱟᱜ ᱠᱟᱱᱛᱮ, ᱦᱚᱲ ᱠᱚᱣᱟᱜ ᱫᱩᱠ ᱥᱩᱠ ᱚᱠᱛᱚᱭ ᱥᱩᱨ ᱫᱟᱲᱮᱭᱟᱜ ᱠᱟᱱᱛᱮ, ᱨᱟᱱ ᱢᱩᱨᱜᱟᱹᱱ ᱮᱢ ᱠᱟᱛᱮ ᱦᱚᱲᱮ ᱱᱟᱯᱟᱭ ᱫᱟᱲᱮᱭᱟᱠᱚ ᱠᱟᱱᱛᱮ, ᱟᱡ ᱦᱚᱸ ᱵᱟᱝᱢᱟ ᱟᱹᱰᱤ ᱨᱟᱹᱥᱠᱟᱹ ᱜᱮ ᱥᱮ ᱟᱹᱰᱤ ᱱᱟᱯᱟᱭ ᱜᱮ ᱟᱴᱠᱟᱨᱮᱫ ᱠᱟᱱᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾